ᱴᱷᱤᱠ ᱜᱮᱠᱚ ᱢᱮᱱ ᱠᱟᱜᱼᱟ ᱵᱚᱭᱦᱟ, ᱡᱚᱠᱷᱚᱱ ᱟᱢᱨᱮᱱ ᱟᱭᱳ ᱵᱟᱵᱟ ᱛᱟᱹᱠᱤᱱ ᱟᱢ ᱚᱞ ᱯᱟᱲᱦᱟᱣ ᱦᱚᱪᱚ ᱢᱮ ᱞᱟᱹᱜᱤᱫ ᱛᱟᱭᱚᱢ ᱥᱮᱫ ᱵᱟᱹᱠᱤᱱ ᱯᱟᱹᱪᱟᱹᱜ ᱠᱟᱱᱟ ᱵᱚᱭᱦᱟ, ᱛᱚᱵᱮ ᱠᱷᱟᱱ ᱟᱢ ᱫᱚ ᱪᱮᱫᱟᱜ ᱮᱢ ᱯᱟᱹᱪᱟᱹᱜ ᱠᱟᱱᱟ? ᱵᱚᱭᱦᱟ, ᱡᱩᱫᱤ ᱯᱟᱲᱦᱟᱜ ᱨᱮ ᱢᱚᱱᱮ ᱵᱟᱝ ᱞᱟᱜᱟᱜ ᱠᱟᱱ ᱛᱟᱢᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱤᱧᱟᱹᱜ ᱯᱟᱹᱛᱭᱟᱹᱣ ᱢᱮᱱᱟᱜᱼᱟ ᱵᱚᱭᱦᱟ, ᱡᱩᱫᱤ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ, ᱛᱚᱵᱮ ᱠᱷᱟᱱ ᱛᱤᱥ ᱦᱚᱸ ᱵᱟᱢ ᱢᱮᱱᱟ ᱡᱮ ᱯᱟᱲᱦᱟᱜ ᱨᱮ ᱢᱚᱱᱮ ᱵᱟᱝ ᱞᱟᱜᱟᱜ ᱠᱟᱱ ᱛᱤᱧᱟᱹ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱠᱟ ᱫᱚ ᱤᱧ ᱱᱚᱝᱠᱟᱧ ᱟᱹᱭᱠᱟᱹᱣ ᱮᱫᱟ ᱡᱮ ᱮᱴᱟᱜ ᱦᱚᱨ ᱛᱤᱧ ᱪᱟᱞᱟᱜ ᱠᱟᱱᱟ, ᱜᱟᱞᱟᱛ ᱡᱟᱭᱜᱟ ᱨᱤᱧ ᱢᱮᱦᱱᱚᱛ ᱫᱟ, ᱪᱮᱫᱟᱜ ᱥᱮ ᱮᱱᱛᱮ ᱠᱩᱨᱩᱢᱩᱴᱩ ᱠᱩᱨᱩᱢᱩᱴᱩ ᱛᱤᱧ ᱞᱟᱸᱜᱟ ᱪᱟᱵᱟᱭᱮᱱᱟ ᱵᱚᱭᱦᱟ, ᱢᱮᱱᱠᱷᱟᱱ ᱮᱱᱨᱮᱦᱚᱸ ᱤᱧᱟᱹᱜ ᱠᱩᱠᱢᱩ ᱫᱚ ᱵᱟᱝ ᱥᱟᱹᱨᱤᱜ ᱠᱟᱱ ᱛᱤᱧᱟᱹ᱾ ᱚᱠᱟ ᱞᱮᱠᱟᱧ ᱞᱟᱹᱭ ᱠᱚᱣᱟ ᱚᱲᱟᱜ ᱨᱮ ᱡᱮ ᱤᱧ ᱫᱟᱨᱟᱭ ᱛᱮᱫᱚ ᱵᱟᱝ ᱦᱩᱭᱩᱜᱼᱟ, ᱤᱧ ᱫᱚᱧ ᱦᱟᱨᱟᱣᱱᱟ᱾ ᱱᱚᱣᱟ ᱥᱚᱢᱚᱭ ᱜᱮ ᱡᱩᱫᱤ ᱮᱴᱟᱜ ᱨᱤᱧ ᱞᱟᱜᱟᱣ ᱠᱮᱭᱟ, ᱛᱚᱵᱮ ᱠᱷᱟᱱ ᱯᱟᱥᱮᱡ ᱥᱚᱯᱷᱚᱞᱛᱟᱧ ᱧᱟᱢ ᱠᱮᱭᱟ᱾ ᱵᱚᱭᱦᱟ, ᱱᱚᱣᱟ ᱜᱮᱛᱚᱢ ᱦᱩᱫᱤᱥ ᱡᱚᱝᱟᱜ ᱠᱟᱱᱟ᱾ ᱵᱚᱭᱦᱟ, ᱟᱢ ᱢᱤᱫᱴᱮᱡ ᱠᱟᱛᱷᱟ ᱞᱟᱹᱭᱟᱹᱧ ᱢᱮ, ᱡᱚᱠᱷᱚᱱ ᱟᱢᱨᱮᱱ ᱟᱭᱳ ᱵᱟᱵᱟ ᱛᱟᱹᱠᱤᱱ ᱟᱢ ᱚᱞ ᱯᱟᱲᱦᱟᱣ ᱦᱚᱪᱚ ᱢᱮ ᱞᱟᱹᱜᱤᱫ ᱛᱟᱭᱚᱢ ᱥᱮᱫ ᱵᱟᱹᱠᱤᱱ ᱯᱟᱹᱪᱟᱹᱜ ᱠᱟᱱᱟ ᱵᱚᱭᱦᱟ, ᱛᱚᱵᱮ ᱠᱷᱟᱱ ᱟᱢ ᱫᱚ ᱪᱮᱫᱟᱜ ᱮᱢ ᱯᱟᱹᱪᱟᱹᱜ ᱠᱟᱱᱟ? ᱵᱚᱭᱦᱟ, ᱪᱮᱫᱟᱜ ᱩᱱᱟᱹᱜ ᱩᱥᱟᱹᱨᱟ ᱦᱟᱨᱮᱢ ᱢᱟᱱᱟᱣ ᱮᱫᱟ? ᱵᱚᱭᱦᱟ, ᱤᱧ ᱵᱟᱲᱟᱭᱟ ᱟᱢ 12 ᱵᱟᱡᱮ, 1 ᱵᱟᱡᱮ ᱧᱤᱫᱟᱹ ᱫᱷᱟᱹᱵᱤᱡ ᱟᱢ ᱠᱩᱨᱩᱢᱩᱴᱩ ᱠᱟᱛᱮᱢ ᱯᱟᱲᱦᱟᱜ ᱠᱟᱱᱟ, ᱡᱤᱣᱤ ᱨᱮ ᱡᱩᱛ ᱵᱟᱢ ᱟᱹᱭᱠᱟᱹᱣ ᱮᱫᱟ, ᱟᱢ ᱞᱟᱸᱜᱟᱢ ᱟᱹᱭᱠᱟᱹᱣ ᱮᱫᱟ, ᱢᱮᱱᱠᱷᱟᱱ ᱵᱚᱭᱦᱟ, ᱮᱱᱨᱮᱦᱚᱸ ᱟᱢ ᱠᱩᱨᱩᱢᱩᱴᱩ ᱠᱟᱛᱮᱢ ᱯᱟᱲᱦᱟᱜ ᱠᱟᱱᱟ᱾ ᱵᱚᱭᱦᱟ, ᱟᱞᱚᱢ ᱪᱤᱱᱛᱟᱹᱜᱼᱟ, ᱡᱟᱦᱟᱸ ᱦᱤᱞᱳᱜ ᱥᱚᱯᱷᱚᱞᱛᱟᱢ ᱧᱟᱢᱟ ᱵᱟᱝ, ᱩᱱ ᱦᱤᱞᱳᱜ ᱟᱢ ᱛᱮ ᱟᱢ ᱟᱹᱰᱤ ᱜᱚᱨᱚᱵᱮᱢ ᱵᱩᱡᱷᱟᱹᱣᱟ᱾ ᱟᱨ ᱥᱚᱯᱷᱚᱞᱛᱟᱢ ᱧᱟᱢ ᱞᱮᱠᱷᱟᱡ ᱵᱚᱭᱦᱟ, ᱱᱚᱣᱟ ᱥᱤᱧ ᱫᱚ ᱪᱮᱫ, ᱧᱤᱫᱟᱹ ᱦᱚᱸ ᱟᱢ ᱠᱟᱹᱴᱤᱡ ᱜᱮᱢ ᱵᱩᱡᱷᱟᱹᱣᱟ᱾ ᱪᱮᱫᱟᱜ ᱥᱮ ᱛᱮ ᱵᱚᱭᱦᱟ, ᱥᱚᱯᱷᱚᱞᱛᱟ ᱫᱚ ᱟᱢᱮᱢ ᱧᱟᱢᱟ ᱟᱨ ᱠᱷᱩᱥᱤ ᱟᱨ ᱨᱟᱹᱥᱠᱟᱹ ᱫᱚ ᱟᱢᱨᱮᱱ ᱟᱭᱳ ᱵᱟᱵᱟᱣᱟᱜ ᱢᱮᱫ ᱨᱮ ᱡᱷᱟᱞᱠᱟᱜᱼᱟ᱾ ᱚᱱᱟᱛᱮ ᱵᱚᱭᱦᱟ, ᱟᱢ ᱦᱟᱨ ᱫᱚ ᱛᱤᱥ ᱦᱚᱸ ᱟᱞᱚᱢ ᱢᱟᱱᱟᱣᱟ᱾ ᱛᱤᱱ ᱫᱷᱟᱹᱵᱤᱡ ᱟᱢᱟᱜ ᱠᱩᱠᱢᱩ ᱵᱟᱝ ᱥᱟᱹᱨᱤᱜ ᱛᱟᱢᱟ ᱵᱚᱭᱦᱟ, ᱩᱱ ᱫᱷᱟᱹᱵᱤᱡ ᱟᱢ ᱦᱟᱨ ᱫᱚ ᱛᱤᱥ ᱦᱚᱸ ᱟᱞᱚᱢ ᱢᱟᱱᱟᱣᱟ᱾ ᱵᱚᱭᱦᱟ, ᱠᱩᱨᱩᱢᱩᱴᱩ ᱞᱟᱹᱜᱤᱫ ᱛᱟᱭᱚᱢ ᱥᱮᱫ ᱟᱢ ᱛᱤᱥ ᱦᱚᱸ ᱟᱞᱚᱢ ᱯᱟᱹᱪᱟᱹᱜᱼᱟ᱾ ᱵᱚᱭᱦᱟ, ᱱᱚᱣᱟ ᱥᱚᱝᱥᱟᱨ ᱨᱮ ᱵᱤᱱᱟᱹ ᱠᱩᱨᱩᱢᱩᱴᱩ ᱛᱮᱫᱚ ᱪᱮᱫ ᱦᱚᱸ ᱵᱟᱝ ᱧᱟᱢᱚᱜᱼᱟ᱾ ᱵᱚᱭᱦᱟ, ᱡᱩᱫᱤ ᱛᱤᱦᱤᱧ ᱟᱢ ᱯᱟᱲᱦᱟᱜ ᱮᱢ ᱟᱲᱟᱜ ᱜᱤᱰᱤ ᱠᱟᱜ ᱠᱟᱱᱟ, ᱛᱚᱵᱮ ᱠᱷᱟᱱ ᱪᱮᱫ ᱛᱟᱭᱚᱢ ᱫᱟᱨᱟᱢ ᱠᱟᱹᱢᱤ ᱵᱟᱝ ᱦᱩᱭᱩᱜ ᱛᱟᱢᱟ? ᱱᱚᱝᱠᱟ ᱦᱩᱭ ᱫᱟᱲᱮᱭᱟᱜᱼᱟ? ᱵᱚᱭᱦᱟ, ᱱᱚᱝᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱵᱚᱭᱦᱟ, ᱡᱩᱫᱤ ᱱᱤᱛ ᱟᱢ 8 ᱜᱷᱚᱱᱴᱟ ᱯᱟᱲᱦᱟᱜ ᱞᱟᱹᱜᱤᱫ ᱛᱮ ᱢᱩᱥᱠᱤᱞᱮᱢ ᱟᱹᱭᱠᱟᱹᱣ ᱮᱫᱟ, ᱛᱚᱵᱮ ᱠᱷᱟᱱ ᱦᱤᱡᱩᱜ ᱠᱟᱱ ᱫᱤᱱ ᱵᱚᱭᱦᱟ ᱟᱢ 12 ᱜᱷᱚᱱᱴᱟ ᱦᱚᱸ ᱠᱟᱹᱢᱤ ᱦᱩᱭᱩᱜ ᱛᱟᱢᱟ᱾ ᱟᱨ ᱩᱱ ᱦᱤᱞᱳᱜ ᱮᱢ ᱫᱤᱥᱟᱹᱭᱟ ᱵᱚᱭᱦᱟ ᱡᱮ ᱤᱧ ᱨᱮᱱ ᱟᱭᱳ ᱵᱟᱵᱟ ᱛᱟᱹᱠᱤᱱ ᱟᱹᱰᱤ ᱢᱚᱡᱽ ᱠᱤᱱ ᱯᱟᱲᱦᱟᱣ ᱦᱚᱪᱚᱭᱤᱫᱤᱧ ᱛᱟᱦᱮᱱᱟ, ᱤᱧ ᱛᱮᱜᱮ ᱵᱟᱹᱧ ᱯᱟᱲᱦᱟᱣ ᱞᱮᱱᱟ᱾ ᱵᱚᱭᱦᱟ, ᱚᱱᱟᱛᱮ ᱯᱟᱲᱦᱟᱜ ᱫᱚ ᱟᱞᱚᱢ ᱵᱟᱹᱜᱤᱭᱟ᱾ ᱟᱨ ᱟᱢᱨᱮᱱ ᱟᱭᱳ ᱵᱟᱵᱟ ᱛᱟᱹᱠᱤᱱ ᱡᱟᱦᱟᱸ ᱠᱩᱠᱢᱩ ᱠᱤᱱ ᱧᱮᱞ ᱠᱟᱜᱼᱟ ᱵᱚᱭᱦᱟ, ᱡᱮ ᱟᱹᱞᱤᱧ ᱨᱮᱱ ᱵᱮᱴᱟ ᱫᱚ ᱚᱞ ᱯᱟᱲᱦᱟᱣ ᱠᱟᱛᱮ ᱟᱹᱰᱤ ᱢᱟᱨᱟᱝ ᱦᱚᱲ ᱞᱤᱧ ᱵᱮᱱᱟᱣᱮᱭᱟ, ᱵᱚᱭᱦᱟ, ᱱᱚᱣᱟ ᱠᱩᱠᱢᱩ ᱫᱚ ᱛᱤᱥ ᱦᱚᱸ ᱟᱞᱚᱢ ᱨᱟᱹᱯᱩᱫ ᱛᱟᱹᱠᱤᱱᱟ᱾ ᱵᱚᱭᱦᱟ, ᱟᱢ ᱯᱟᱲᱦᱟᱜ ᱢᱮ ᱟᱨ ᱟᱹᱰᱤ ᱢᱟᱨᱟᱝ ᱦᱚᱲ ᱵᱮᱱᱟᱜ ᱢᱮ, ᱫᱷᱚᱱ ᱫᱚᱞᱚᱛ ᱴᱟᱠᱟ ᱯᱚᱭᱥᱟ ᱟᱭᱢᱟ ᱟᱨᱡᱟᱣ ᱢᱮ ᱟᱨ ᱜᱚ ᱵᱟᱵᱟ ᱛᱟᱹᱠᱤᱱᱟᱜ ᱧᱩᱛᱩᱢ ᱱᱚᱣᱟ ᱥᱚᱝᱥᱟᱨ ᱨᱮ ᱨᱚᱥᱚᱱ ᱛᱟᱹᱠᱤᱱ ᱢᱮ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾